ᱟᱵᱚᱣᱟᱜ ᱵᱷᱟᱥᱟ ᱫᱚ ᱚᱥᱴᱨᱤᱠ ᱜᱨᱩᱯ ᱠᱚ ᱢᱮᱛᱟᱜᱟᱜ ᱠᱟᱱ ᱛᱟᱦᱮᱸ ᱠᱟᱱᱟ, ᱡᱟᱦᱟᱸ ᱜᱮ ᱚᱱᱛᱷᱨᱳᱯᱳᱞᱚᱡᱤ ᱨᱮ ᱢᱮᱱᱟᱜᱼᱟ᱾ ᱱᱚᱣᱟ ᱫᱚ ᱯᱩᱨᱟᱹ ᱚᱥᱴᱨᱤᱠ ᱜᱨᱩᱯ, ᱢᱟᱱᱮ ᱢᱩᱱᱰᱟᱨᱤ ᱜᱨᱩᱯ ᱨᱮᱠᱚ ᱞᱮᱠᱷᱟᱭᱮᱫ ᱛᱟᱦᱮᱸᱫ᱾ ᱚᱱᱟᱛᱮ ᱜᱩᱨᱩ ᱜᱚᱢᱠᱮ ᱫᱚ ᱮᱛᱚᱦᱚᱵ ᱨᱮ ᱱᱚᱣᱟ ᱫᱚ ᱢᱩᱱᱰᱟᱨᱤ ᱯᱟᱹᱨᱥᱤ ᱧᱩᱛᱩᱢ ᱞᱮᱫ ᱛᱟᱦᱮᱸᱫ᱾ ᱢᱮᱱᱠᱷᱟᱱ ᱡᱚᱭᱯᱟᱞ ᱥᱤᱝ ᱢᱩᱱᱰᱟᱹ ᱚᱱᱟ ᱡᱟᱢᱟᱱᱟ ᱨᱮ ᱡᱚᱛᱚ ᱠᱷᱚᱡ ᱵᱤᱫᱽᱣᱟᱱ ᱦᱚᱲ, ᱡᱟᱦᱟᱸᱭ ᱚᱠᱥᱯᱷᱳᱨᱰ ᱠᱷᱚᱡ ᱠᱤᱱ ᱯᱟᱲᱦᱟᱣ ᱦᱮᱡ ᱮᱱᱟ, ᱡᱟᱦᱟᱸᱭ ᱥᱚᱝᱵᱤᱫᱷᱟᱱ ᱡᱟᱦᱟᱸ ᱵᱮᱱᱟᱣ ᱟᱠᱟᱱᱟ, ᱛᱮᱦᱮᱧ ᱡᱩᱫᱤ ᱟᱵᱚ ᱦᱟᱥᱟ ᱨᱮᱭᱟᱜ ᱵᱚ ᱠᱟᱛᱷᱟᱭᱮᱜᱼᱟ, ᱵᱷᱟᱥᱟ ᱨᱮᱭᱟᱜ ᱵᱚ ᱠᱟᱛᱷᱟᱭᱮᱜᱼᱟ, ᱟᱹᱫᱤᱵᱟᱹᱥᱤᱭᱟᱜ ᱵᱚ ᱠᱟᱛᱷᱟᱭᱮᱜᱼᱟ, ᱤᱱᱟᱹ ᱠᱷᱟᱱ ᱩᱱᱤ ᱫᱚ ᱢᱤᱫᱴᱤᱡ ᱜᱮ ᱦᱚᱲ ᱠᱟᱱᱟᱭ, ᱡᱟᱦᱟᱸᱭ ᱡᱚᱭᱯᱟᱞ ᱥᱤᱝ ᱢᱩᱱᱰᱟᱹ, ᱡᱟᱦᱟᱸᱭ ᱥᱚᱝᱵᱤᱫᱷᱟᱱ ᱥᱚᱵᱷᱟ, ᱥᱚᱝᱵᱤᱫᱷᱟᱱ ᱡᱟᱦᱟᱸ ᱛᱤᱥ ᱚᱞ ᱮᱱᱟ ᱟᱢᱵᱮᱰᱠᱟᱨ ᱥᱟᱞᱟᱜ, ᱚᱱᱟ ᱥᱚᱝᱵᱤᱫᱷᱟᱱ ᱥᱚᱵᱷᱟ ᱨᱮ ᱢᱮᱢᱵᱟᱨ ᱮ ᱛᱟᱦᱮᱸ ᱠᱟᱱᱟ᱾ ᱡᱟᱦᱟᱸᱭ ᱱᱮᱛᱟᱡᱤ ᱥᱩᱵᱷᱟᱥ ᱵᱳᱥ, ICS ᱡᱟᱦᱟᱸ ᱠᱚ ᱢᱮᱛᱟ ᱠᱚ ᱠᱟᱱᱟ, ᱤᱱᱰᱤᱭᱟᱱ ᱥᱤᱵᱤᱞ ᱥᱟᱨᱵᱷᱤᱥ, ᱛᱮᱦᱮᱧᱟᱜ ᱫᱤᱱ ᱨᱮ ᱡᱟᱦᱟᱸ IAS ᱠᱚ ᱢᱮᱛᱟ ᱠᱚ ᱠᱟᱱᱟ, ICS ᱦᱚᱸᱭ ᱛᱟᱦᱮᱸ ᱠᱟᱱᱟ ᱡᱚᱭᱯᱟᱞ ᱥᱤᱝ ᱢᱩᱱᱰᱟ᱾ ᱢᱮᱱᱠᱷᱟᱱ ICS ᱟᱜ ᱪᱟᱹᱠᱨᱤ ᱦᱚᱸᱭ ᱵᱟᱹᱜᱤ ᱜᱤᱰᱤᱭᱮᱫᱼᱟ᱾ ᱩᱱᱤ ᱫᱚ ᱤᱱᱰᱤᱭᱟ ᱴᱤᱢ ᱨᱤᱱᱤᱡ ᱯᱨᱚᱛᱷᱚᱢ ᱦᱚᱠᱤ ᱨᱤᱱᱤᱡ ᱠᱟᱯᱛᱟᱱ, ᱯᱨᱚᱛᱷᱚᱢ ᱟᱡᱟᱜ ᱠᱟᱯᱛᱟᱱᱥᱤᱯ ᱨᱮᱜᱮ ᱚᱞᱤᱢᱯᱤᱠ ᱨᱮᱭᱟᱜ ᱜᱳᱞᱰ ᱢᱮᱰᱮᱞ ᱤᱱᱰᱤᱭᱟ ᱫᱟᱲᱮᱭᱮᱱᱟ, ᱚᱱᱠᱟᱱ ᱦᱚᱲᱮ ᱛᱟᱦᱮᱸ ᱠᱟᱱᱟ᱾ ᱟᱫᱚ ᱩᱱᱤ ᱩᱱ ᱡᱚᱠᱷᱚᱱᱮ ᱢᱮᱛᱟᱫ ᱫᱮᱭᱟ ᱜᱩᱨᱩ ᱜᱚᱢᱠᱮ ᱠᱮ, ᱡᱮ, "ᱜᱩᱨᱩ ᱜᱚᱢᱠᱮ, ᱱᱚᱣᱟ ᱫᱚ ᱢᱩᱱᱰᱟᱹᱨᱤ ᱯᱟᱹᱨᱥᱤ ᱫᱚ ᱟᱞᱚᱢ ᱧᱩᱛᱩᱢᱟ, ᱥᱟᱱᱛᱟᱲ ᱫᱚᱯᱮ ᱥᱟᱸᱜᱮ ᱜᱮᱭᱟ, ᱥᱟᱱᱛᱟᱲ ᱫᱚᱯᱮ ᱢᱟᱨᱟᱝ ᱵᱚᱭᱦᱟ ᱠᱟᱱᱟ, ᱚᱱᱟᱛᱮ ᱥᱟᱱᱛᱟᱲ ᱴᱷᱮᱱ ᱤᱧᱟᱹᱜ ᱱᱮᱦᱚᱨ ᱡᱮ ᱟᱯᱮ ᱫᱚ ᱢᱟᱨᱟᱝ ᱵᱚᱭᱦᱟ ᱞᱮᱠᱟᱛᱮ ᱦᱩᱰᱤᱧ ᱵᱚᱭᱦᱟ ᱠᱚᱦᱚᱸ ᱥᱩᱛᱩᱜ ᱠᱟᱛᱮ ᱤᱫᱤ ᱛᱟᱨᱟ ᱠᱚᱯᱮ", ᱱᱚᱣᱟ ᱟᱸᱥ ᱛᱟᱦᱮᱸ ᱠᱟᱱᱟ ᱡᱚᱭᱯᱟᱞ ᱥᱤᱝ ᱢᱩᱱᱰᱟ᱾ ᱤᱱᱟᱹ ᱠᱷᱟᱱ ᱜᱩᱨᱩ ᱜᱚᱢᱠᱮ ᱩᱭᱦᱟᱹᱨ ᱠᱮᱜᱼᱟᱭ ᱡᱮ ᱡᱩᱫᱤ ᱥᱟᱱᱛᱟᱲᱤ ᱯᱟᱹᱨᱥᱤᱧ ᱧᱩᱛᱩᱢᱟ, ᱤᱱᱟᱹ ᱠᱷᱟᱡ ᱫᱚ ᱮᱴᱟᱜ ᱵᱚᱭᱦᱟ ᱠᱚᱠᱚ ᱢᱮᱱᱟ ᱱᱚᱣᱟ ᱫᱚ ᱯᱟᱞᱮ ᱥᱟᱱᱛᱟᱲᱟᱜ ᱠᱟᱱ ᱜᱮᱭᱟ᱾ ᱚᱱᱟᱛᱮ ᱥᱟᱱᱛᱟᱲᱤ ᱯᱟᱹᱨᱥᱤ ᱦᱚᱸ ᱵᱟᱭ ᱧᱩᱛᱩᱢ ᱞᱟᱜᱼᱟ, ᱧᱩᱛᱩᱢ ᱠᱮᱜᱼᱟ ᱚᱞ ᱪᱤᱠᱤ᱾ ᱡᱟᱦᱟᱸ ᱪᱤᱠᱤ ᱛᱮᱵᱚ ᱚᱞᱟ, ᱚᱱᱟ ᱫᱚ ᱦᱩᱭᱩᱜ ᱠᱟᱱᱟ ᱚᱞ ᱪᱤᱠᱤ, ᱚᱱᱟᱛᱮ ᱚᱞ ᱪᱤᱠᱤ ᱧᱩᱛᱩᱢ ᱠᱮᱜᱼᱟ᱾ ᱟᱨ ᱟᱯᱮᱧ ᱞᱟᱹᱭ ᱟᱯᱮ ᱠᱟᱱᱟ, 1955 ᱨᱮ, 1955 ᱟᱨ 56 ᱨᱮ ᱵᱷᱟᱨᱚᱛ ᱫᱤᱥᱚᱢ ᱯᱷᱩᱨᱜᱟᱹᱞ ᱮᱱᱟ᱾ 1947 ᱨᱮ ᱵᱷᱟᱨᱚᱛ ᱨᱮᱭᱟᱜ ᱥᱚᱝᱵᱤᱫᱷᱟᱱ ᱦᱮᱡ ᱮᱱᱟ᱾ 1950 ᱨᱮ ᱵᱷᱟᱨᱚᱛ ᱡᱚᱠᱷᱚᱱ ᱯᱷᱩᱨᱜᱟᱹᱞ ᱯᱚᱨᱮ, ᱥᱚᱝᱵᱤᱫᱷᱟᱱ ᱵᱮᱱᱟᱣ ᱯᱚᱨᱮ, ᱡᱟᱦᱟᱸ ᱡᱟᱦᱟᱸ ᱡᱟᱭᱜᱟ ᱨᱮᱜᱮ ᱵᱷᱟᱨᱚᱛ ᱫᱤᱥᱚᱢ ᱵᱷᱤᱛᱤᱨ ᱨᱮ ᱟᱞᱟᱜᱽ ᱟᱞᱟᱜᱽ ᱨᱟᱡᱽ ᱠᱚ ᱫᱟᱹᱵᱤ ᱠᱮᱜᱼᱟ, ᱚᱱᱟ ᱨᱟᱡᱽ ᱡᱟᱦᱟᱸ ᱡᱟᱦᱟᱸ ᱨᱮᱠᱚ ᱫᱟᱹᱵᱤ ᱠᱮᱜᱼᱟ, ᱚᱱᱟ ᱚᱠᱟ ᱚᱠᱟ ᱡᱟᱭᱜᱟ ᱨᱮ ᱨᱟᱡᱽ ᱠᱚ ᱫᱟᱹᱵᱤ ᱠᱮᱜᱼᱟ, ᱚᱱᱟ ᱞᱟᱜᱟᱫ ᱛᱮᱠᱚ ᱵᱮᱱᱟᱣ ᱠᱮᱜᱼᱟ SRC commission, ᱡᱟᱦᱟᱸ ᱠᱚ ᱢᱮᱛᱟᱜᱟᱜ ᱠᱟᱱᱟ ᱥᱴᱮᱴ ᱨᱤᱚᱨᱜᱟᱱᱟᱭᱡᱮᱥᱚᱱ ᱠᱚᱢᱤᱥᱚᱱ, ᱨᱟᱡᱽ ᱯᱩᱱᱚᱨᱜᱚᱴᱷᱚᱱ ᱟᱭᱳᱜᱽ᱾ ᱚᱱᱟ ᱟᱭᱳᱜᱽ ᱮ ᱫᱟᱬᱟ ᱠᱮᱜᱼᱟ᱾ ᱚᱱᱟ ᱦᱤᱥᱟᱹᱵ ᱛᱮ ᱡᱟᱦᱟᱸ ᱡᱟᱦᱟᱸ ᱡᱟᱭᱜᱟ ᱨᱮ ᱨᱟᱡᱽ ᱨᱮᱭᱟᱜ ᱠᱚ ᱫᱟᱹᱵᱤ ᱠᱮᱜᱼᱟ, ᱚᱸᱰᱮᱱ ᱦᱚᱲ ᱠᱚ ᱠᱩᱞᱤ ᱠᱮᱫ ᱠᱚᱣᱟ᱾ ᱟᱫᱚ 1955 ᱨᱮ ᱡᱚᱠᱷᱚᱱ ᱚᱱᱟ SRC commission ᱨᱮᱱ ᱦᱚᱲ ᱠᱚ ᱦᱮᱡ ᱮᱱᱟ, ᱡᱚᱭᱯᱟᱞ ᱥᱤᱝ ᱢᱩᱱᱰᱟᱹᱭ ᱛᱟᱦᱮᱸᱭᱟ ᱫᱤᱞᱞᱤ ᱨᱮ, ᱢᱮᱛᱟ ᱠᱚ ᱠᱟᱱᱟᱭ, "ᱵᱟᱝᱟ, SRC commission ᱮ ᱪᱟᱞᱟᱜ ᱠᱟᱱᱟ, ᱚᱸᱰᱮ ᱱᱟᱜ ᱠᱚ ᱠᱩᱞᱤᱭᱟ ᱡᱮ ᱨᱟᱡᱽ ᱯᱮ ᱧᱟᱢ ᱞᱮᱠᱷᱟᱡ ᱪᱮᱫ ᱛᱮᱯᱮ ᱟᱹᱭᱫᱟᱹᱨᱤ ᱯᱮ ᱪᱟᱞᱟᱣᱟ, ᱚᱠᱟ ᱵᱷᱟᱥᱟ ᱛᱮᱯᱮ ᱪᱟᱞᱟᱣᱟ, ᱪᱮᱫ ᱛᱮᱯᱮ ᱚᱞᱟ?" ᱢᱮᱛᱟᱭ ᱠᱟᱱᱟ ᱠᱚ ᱢᱟᱨᱟᱝ ᱜᱚᱢᱠᱮ, ᱩᱱᱤ ᱫᱚ ᱢᱟᱨᱟᱝ ᱜᱚᱢᱠᱮ ᱟᱨ ᱩᱱᱤ ᱫᱚ ᱜᱩᱨᱩ ᱜᱚᱢᱠᱮ᱾ ᱚᱱᱟ ᱚᱠᱛᱚ ᱡᱮ ᱯᱚᱱᱰᱤᱛ ᱱᱮᱦᱨᱩᱭ ᱛᱟᱦᱮᱸ ᱠᱟᱱᱟ ᱯᱨᱚᱫᱷᱟᱱ ᱢᱚᱱᱛᱨᱤ, ᱢᱮᱛᱟᱭ ᱠᱟᱱᱟ ᱠᱚ, "ᱵᱟᱝᱟ ᱢᱟᱨᱟᱝ ᱜᱚᱢᱠᱮ, ᱜᱟᱯᱟ ᱟᱢ ᱩᱰᱟᱹᱜ ᱜᱟᱹᱰᱤ ᱛᱮ ᱪᱟᱞᱟᱜ ᱢᱮ᱾" ᱚᱱᱟᱛᱮ ᱩᱱᱤ ᱵᱟᱭ ᱦᱮᱡ ᱞᱮᱱᱟ᱾ ᱢᱮᱱᱠᱷᱟᱱ ᱟᱹᱫᱤᱵᱟᱹᱥᱤ ᱢᱟ ᱮᱱᱟᱝ ᱱᱩᱠᱤᱱ ᱠᱤᱱ ᱢᱮᱱ ᱠᱮᱫ ᱠᱟᱱᱟ, ᱵᱚᱭᱦᱟ ᱠᱤᱱ ᱢᱮᱱ ᱠᱮᱫ ᱞᱮᱠᱟ, ᱟᱵᱚ ᱫᱚ ᱚᱞ ᱯᱟᱲᱦᱟᱣ ᱠᱟᱛᱮ ᱦᱚᱸ ᱟᱹᱰᱤ ᱵᱚ ᱥᱤᱫᱷᱟᱹ ᱜᱮᱭᱟ, ᱥᱚᱨᱚᱞ ᱜᱮᱭᱟ ᱵᱚ, ᱯᱟᱹᱛᱭᱟᱹᱜ ᱟᱵᱚ᱾ ᱫᱚᱥᱟᱨ ᱦᱤᱞᱳᱜ ᱫᱚᱠᱚ ᱢᱮᱛᱟᱭ ᱠᱟᱱᱟ, ᱩᱰᱟᱹᱜ ᱜᱟᱹᱰᱤ ᱢᱟ ᱠᱷᱟᱨᱟᱯ ᱮᱱᱟ᱾ ᱤᱱᱟᱹ ᱠᱷᱟᱱ ᱫᱤᱞᱞᱤ ᱠᱷᱚᱱ ᱵᱟᱭ ᱦᱮᱡ ᱫᱟᱲᱮᱭᱟᱫᱟ᱾ ᱚᱱᱟ ᱡᱟᱢᱟᱱᱟ ᱨᱮ ᱯᱩᱨᱟᱹ ᱥᱤᱝᱵᱷᱩᱢ ᱡᱟᱦᱟᱸ ᱠᱚᱞᱦᱟᱱ ᱠᱚ ᱢᱮᱛᱟᱜᱟᱜ ᱠᱟᱱᱟ, ᱛᱮᱦᱮᱧᱟᱜ ᱫᱤᱱ ᱨᱮ ᱡᱚᱠᱷᱚᱱ ᱯᱮᱭᱟ ᱡᱤᱞᱟᱹ ᱡᱟᱦᱟᱸ ᱢᱮᱱᱟᱜᱼᱟ, ᱯᱩᱨᱵᱤ ᱥᱤᱝᱵᱷᱩᱢ, ᱥᱚᱨᱟᱭᱠᱮᱞᱟ ᱠᱷᱟᱨᱥᱚᱣᱟ ᱟᱨ ᱯᱚᱥᱪᱤᱢᱤ ᱥᱤᱝᱵᱷᱩᱢ, ᱩᱱ ᱡᱚᱠᱷᱚᱱ ᱫᱚ ᱢᱤᱫᱴᱤᱡ ᱜᱮ ᱥᱤᱝᱵᱷᱩᱢ ᱛᱟᱦᱮᱸ ᱠᱟᱱᱟ᱾ ᱡᱚᱠᱷᱚᱱᱮ ᱴᱷᱤᱠᱟᱹ ᱠᱮᱜᱼᱟ, ᱤᱧ ᱵᱟᱹᱧ ᱪᱟᱞᱟᱣ ᱠᱮᱜᱼᱟ, ᱩᱱ ᱡᱚᱠᱷᱚᱱ ᱫᱚ ᱠᱷᱟᱹᱞᱤ ᱪᱟᱭᱵᱟᱥᱟ ᱨᱮ ᱨᱩᱱᱴᱟᱹ ᱢᱮᱱᱛᱮ ᱢᱤᱫᱴᱤᱡ ᱠᱤᱥᱟᱹᱬ ᱦᱚᱲ ᱴᱷᱮᱡ ᱜᱮ ᱯᱷᱳᱱ ᱛᱟᱦᱮᱸ ᱠᱟᱱᱟ᱾ ᱚᱸᱰᱮ ᱡᱚᱭᱯᱟᱞ ᱥᱤᱝ ᱢᱩᱱᱰᱟᱹ ᱛᱩᱨᱚᱱᱛ ᱮ ᱯᱷᱳᱱᱟᱫ ᱠᱚᱣᱟ ᱡᱮ ᱟᱯᱮ ᱱᱟᱦᱟᱜ ᱠᱚ ᱠᱩᱞᱤ ᱯᱮᱭᱟ ᱡᱮ ᱪᱮᱫ ᱛᱮᱯᱮ ᱪᱟᱞᱟᱣᱟ ᱟᱹᱭᱫᱟᱹᱨᱤ, ᱡᱷᱟᱲᱠᱷᱚᱸᱰ ᱨᱟᱡᱽ ᱪᱮᱫ ᱛᱮᱯᱮ ᱪᱟᱞᱟᱣᱟ᱾ ᱚᱸᱰᱮ ᱯᱷᱳᱱ ᱠᱮᱜᱼᱟ ᱟᱨ ᱛᱩᱨᱩᱭ ᱦᱚᱲ ᱥᱟᱱᱛᱟᱲ ᱞᱮᱠᱟ ᱢᱮᱥᱟ ᱠᱟᱛᱮ ᱢᱮᱛᱟᱫ ᱠᱚᱣᱟᱭ, "ᱱᱤᱛᱚᱜ ᱜᱮ ᱪᱟᱞᱟᱜ ᱯᱮ ᱰᱟᱸᱰᱵᱩᱥ ᱥᱟᱭᱠᱮᱞ ᱛᱮ, ᱛᱮᱦᱮᱧ ᱵᱟᱯᱮ ᱫᱮᱠᱷᱟᱣ ᱫᱟᱲᱮᱭᱟᱜᱼᱟ, ᱜᱟᱯᱟ ᱴᱟᱴᱟ ᱨᱮᱦᱚᱸ ᱫᱮᱠᱷᱟᱣ ᱯᱮ᱾ ᱱᱚᱣᱟ ᱚᱞᱪᱤᱠᱤ, ᱡᱟᱦᱟᱸ ᱥᱟᱱᱛᱟᱲᱤ ᱵᱷᱟᱥᱟ ᱚᱞᱪᱤᱠᱤ ᱥᱠᱨᱤᱯᱴ, ᱡᱟᱦᱟᱸ ᱚᱞᱪᱤᱠᱤ ᱥᱠᱨᱤᱯᱴ ᱛᱮ ᱟᱞᱮ ᱫᱚ ᱡᱷᱟᱲᱠᱷᱚᱸᱰ ᱨᱟᱡᱽ ᱞᱮ ᱪᱟᱞᱟᱣᱟ᱾" ᱱᱚᱣᱟ ᱛᱟᱦᱮᱸ ᱠᱟᱱ ᱛᱟᱦᱮᱸ ᱡᱚᱭᱯᱟᱞ ᱥᱤᱝ ᱢᱩᱱᱰᱟᱹ ᱟᱜ ᱠᱩᱠᱢᱩ᱾ ᱤᱱᱟᱹ ᱠᱷᱟᱱ ᱩᱭᱦᱟᱹᱨ ᱯᱮ ᱪᱮᱫ ᱠᱚ ᱩᱭᱦᱟᱹᱨ ᱞᱮᱫ ᱛᱟᱠᱚᱣᱟ᱾ ᱟᱨ ᱡᱚᱭᱯᱟᱞ ᱥᱤᱝ ᱢᱩᱱᱰᱟᱹ ᱫᱚ ᱥᱟᱨᱟ ᱠᱷᱚᱱ ᱚᱞᱪᱤᱠᱤ ᱫᱚ ᱯᱚᱠᱮᱴ ᱰᱟᱭᱨᱤ ᱞᱮᱠᱟᱭ ᱫᱚᱦᱚ ᱠᱟᱜ ᱛᱟᱦᱮᱸᱫ, ᱥᱟᱨᱟ ᱠᱷᱚᱱᱮ ᱫᱟᱬᱟᱱ ᱛᱟᱦᱮᱸᱫ᱾ ᱩᱱᱤ ᱠᱟᱱᱟᱭ ᱡᱚᱭᱯᱟᱞ ᱥᱤᱝ ᱢᱩᱱᱰᱟᱹ᱾ ᱚᱱᱟᱛᱮ ᱩᱱᱤ ᱢᱮᱱ ᱦᱚᱴᱚ ᱞᱟᱜᱼᱟᱭ ᱡᱮ ᱥᱟᱱᱛᱟᱲ ᱵᱚᱭᱦᱟ ᱫᱚ ᱢᱟᱨᱟᱝ ᱵᱚᱭᱦᱟ ᱠᱟᱱᱟ ᱯᱮ, ᱟᱯᱮᱭᱟᱜ ᱫᱟᱹᱭᱠᱟᱹ ᱠᱟᱱᱟ᱾ ᱟᱞᱮᱨᱮᱱ ᱠᱚ ᱟᱨᱚ ᱡᱟᱦᱟᱸᱭ ᱢᱩᱱᱰᱟᱹ ᱦᱚ ᱳᱨᱟᱣ ᱢᱮᱱᱟᱜ ᱠᱚᱣᱟ, ᱟᱨᱚ ᱡᱟᱦᱟᱸᱭ ᱠᱚ ᱢᱮᱱᱟᱜ ᱠᱚᱣᱟ, ᱩᱱᱠᱩ ᱫᱚ ᱦᱩᱰᱤᱧ ᱵᱚᱭᱦᱟ ᱞᱮᱠᱟ ᱥᱩᱛᱩᱜ ᱠᱟᱛᱮ ᱟᱯᱮ ᱪᱟᱞᱟᱜ ᱯᱮ᱾ ᱛᱮᱦᱮᱧ ᱯᱟᱞᱮᱱᱚᱜ ᱜᱩᱨᱩ ᱜᱚᱢᱠᱮᱭᱟᱜ ᱛᱷᱩᱢ ᱫᱟᱲᱮ ᱛᱮᱜᱮ ᱱᱚᱣᱟ ᱡᱮᱜᱮᱛ ᱡᱟᱠᱟᱛ ᱥᱟᱱᱛᱟᱲᱤ ᱢᱟᱦᱟᱞ ᱦᱚᱸ ᱯᱟᱞᱮᱱᱚᱜ ᱚᱱᱟᱛᱮ ᱱᱚᱣᱟᱭ ᱠᱟᱹᱢᱤ ᱠᱟᱱᱟ, ᱱᱚᱝᱠᱟ ᱤᱧᱤᱧ ᱟᱹᱭᱠᱟᱹᱣᱟ᱾